ᱟᱹᱫᱤᱢ ᱟᱹᱫᱤᱵᱟᱹᱥᱤ ᱥᱟᱱᱛᱟᱲ ᱜᱤᱫᱽᱨᱟᱹ ᱠᱚ ᱱᱤᱛᱚᱜ ᱵᱟᱹᱭ ᱵᱟᱹᱭ ᱛᱮ ᱤᱱᱴᱟᱨᱱᱮᱥᱱᱟᱞ ᱞᱮᱵᱮᱞ ᱨᱮ ᱟᱠᱚᱣᱟᱜ ᱡᱟᱞᱣᱟ ᱠᱚ ᱫᱮᱠᱷᱟᱣᱮᱫᱼᱟ᱾ ᱚᱱᱠᱟ ᱜᱮ ᱛᱮᱦᱮᱧ ᱟᱵᱚ ᱥᱟᱶ ᱯᱮᱲᱟ ᱞᱮᱠᱟᱛᱮ ᱢᱮᱱᱟᱭᱟ ᱡᱟᱦᱟᱸᱭ ᱫᱚ ᱤᱱᱴᱟᱨᱱᱮᱥᱱᱟᱞ ᱞᱮᱵᱮᱞ ᱨᱮ ᱠᱷᱮᱞ ᱠᱟᱛᱮᱫ ᱱᱤᱛᱚᱜ ᱟᱵᱚ ᱩᱲᱤᱥᱥᱟ ᱵᱟᱝᱢᱟ ᱵᱷᱚᱸᱡᱽ ᱫᱤᱥᱚᱢ ᱛᱮ ᱟᱡᱟᱜ ᱡᱟᱱᱟᱢ ᱟᱹᱛᱩ ᱛᱮ ᱥᱮᱴᱮᱨ ᱟᱠᱟᱱᱟᱭ, ᱡᱟᱦᱟᱸ ᱠᱷᱮᱞ ᱫᱚᱠᱚ ᱢᱮᱛᱟᱜ ᱠᱟᱱᱟ ᱚᱥᱴᱨᱮᱞᱤᱭᱟᱱ ᱯᱷᱩᱴᱵᱚᱞ ᱞᱤᱜᱽ ᱵᱟᱝᱢᱟ ᱯᱷᱩᱴᱤ᱾ ᱚᱱᱟ ᱯᱷᱩᱴᱤ ᱠᱷᱮᱞᱟᱲᱤ ᱜᱮ ᱟᱵᱚ ᱥᱟᱶ ᱢᱮᱱᱟᱭᱟ᱾ ᱟᱹᱠᱤᱱᱟᱜ ᱢᱚᱪᱟ ᱠᱷᱚᱱ ᱜᱮ ᱟᱹᱠᱤᱱᱟᱜ ᱩᱯᱨᱩᱢ ᱵᱚ ᱤᱫᱤᱭᱟ᱾ ᱜᱚᱢᱠᱮ ᱡᱚᱦᱟᱨ᱾ ᱤᱧᱟᱹᱜ ᱧᱩᱛᱩᱢ ᱦᱩᱭᱩᱜ ᱠᱟᱱᱟ ᱥᱤᱵᱚ ᱢᱟᱨᱰᱤ, ᱢᱚᱭᱩᱨᱵᱷᱚᱸᱡᱽ ᱰᱤᱥᱴᱨᱤᱠᱴ, ᱠᱷᱩᱱᱴᱟ ᱵᱞᱚᱠ ᱚᱱᱛᱚᱨᱜᱚᱛᱚ ᱵᱚᱦᱲᱟᱜᱚᱲᱮ ᱜᱨᱟᱢ ᱯᱚᱧᱪᱟᱭᱮᱛ᱾ ᱟᱪᱪᱷᱟ, ᱱᱚᱣᱟ ᱯᱷᱩᱴᱤ ᱢᱤᱫᱴᱟᱝ ᱜᱮᱢ, ᱦᱳᱭ᱾ ᱱᱚᱣᱟ ᱱᱟᱣᱟ ᱜᱤᱧ ᱟᱸᱡᱚᱢᱮᱜᱼᱟ, ᱪᱮ ᱫᱤᱥᱚᱢ ᱦᱚᱲ ᱡᱟᱦᱟᱸᱭ ᱵᱷᱤᱰᱤᱭᱳ ᱠᱚ ᱧᱮᱞᱮᱫᱼᱟ ᱩᱱᱠᱩ ᱦᱚᱸ ᱱᱟᱣᱟ ᱜᱮ᱾ ᱦᱳᱭ᱾ ᱪᱮᱫ ᱠᱟᱱᱟ ᱱᱚᱣᱟ ᱠᱟᱹᱴᱤᱡ ᱵᱤᱱ ᱞᱟᱹᱭ ᱥᱚᱫᱚᱨᱟ, ᱯᱷᱩᱴᱤ ᱫᱚ ᱪᱮᱫ ᱠᱟᱱᱟ? ᱱᱟᱦᱟᱜ ᱱᱚᱣᱟ ᱠᱟᱹᱡ ᱚᱱᱛᱮ ᱧᱚᱜ ᱵᱤᱱ᱾ ᱱᱚᱣᱟ ᱦᱩᱭᱩᱜ ᱠᱟᱱᱟ AFL, Australian football league, ᱡᱟᱦᱟᱸ ᱠᱤ ᱚᱥᱴᱨᱮᱞᱤᱭᱟ ᱫᱤᱥᱚᱢ ᱨᱮᱱᱟᱜ ᱡᱟᱹᱛᱤᱭᱚ ᱠᱷᱮᱞ ᱠᱟᱱᱟ᱾ ᱥᱚᱨᱴ ᱧᱩᱛᱩᱢ ᱦᱩᱭᱩᱜ ᱠᱟᱱᱟ ᱯᱷᱩᱴᱤ᱾ ᱟᱵᱚ ᱱᱚᱣᱟ ᱜᱮᱢ ᱦᱩᱭᱩᱜ ᱠᱟᱱᱟ ᱤᱱᱰᱤᱭᱟ ᱛᱮ 2008 ᱨᱮ ᱦᱮᱡ ᱞᱮᱱᱟ ᱟᱨ ᱳᱰᱤᱥᱟ ᱛᱮ 2014 ᱨᱮ ᱦᱮᱡ ᱞᱮᱱᱟ᱾ ᱛᱚ 2014 ᱠᱷᱚᱱ ᱜᱮ ᱜᱮᱢ ᱥᱴᱟᱨᱴ ᱟᱠᱟᱱᱟ᱾ ᱤᱧᱟᱹᱜ ᱜᱮᱢ ᱥᱴᱟᱨᱴ ᱫᱚ ᱦᱩᱭᱩᱜ ᱠᱟᱱᱟ 2017 ᱠᱷᱚᱱ᱾ ᱛᱚ 17 ᱠᱷᱚᱱ ᱥᱴᱟᱨᱴ ᱟᱹᱜᱩ ᱟᱠᱟᱫᱟᱹᱧ, ᱥᱴᱮᱴ ᱞᱮᱵᱮᱞ ᱤᱧ ᱠᱷᱮᱞ ᱟᱹᱜᱩ ᱟᱠᱟᱫᱼᱟ, ᱱᱮᱥᱱᱟᱞ ᱞᱮᱵᱮᱞ ᱤᱧ ᱠᱷᱮᱞ ᱟᱹᱜᱩ ᱟᱠᱟᱫᱼᱟ 2024 ᱫᱷᱟᱹᱵᱤᱡ᱾ ᱛᱚ 2024 ᱨᱮ ᱮᱥᱤᱭᱟ ᱠᱟᱯ ᱛᱟᱦᱮᱸ ᱠᱟᱱᱟ, ᱮᱥᱤᱭᱟ ᱠᱟᱯ ᱠᱮᱢᱯ ᱞᱤᱧ ᱟᱴᱮᱱᱰ ᱞᱮᱫᱼᱟ᱾ ᱳᱰᱤᱥᱟ ᱠᱷᱚᱱ ᱢᱚᱬᱮ ᱦᱚᱲ ᱠᱚ ᱥᱤᱞᱮᱠᱥᱚᱱ ᱞᱮᱱᱟ᱾ ᱛᱚ ᱢᱚᱬᱮ ᱦᱚᱲ ᱵᱷᱤᱛᱤᱨ ᱠᱷᱚᱱ ᱤᱧ ᱢᱤᱫ ᱦᱚᱲᱤᱧ ᱧᱟᱢ ᱟᱠᱟᱫᱼᱟ ᱳᱰᱤᱥᱟ ᱠᱷᱚᱱ᱾ ᱴᱳᱴᱟᱞ 40 ᱡᱚᱱ ᱠᱷᱚᱱ 15 ᱡᱚᱱ ᱠᱚ ᱥᱤᱞᱮᱠᱥᱚᱱ ᱟᱠᱟᱫ ᱞᱮᱭᱟ ᱮᱥᱤᱭᱟ ᱠᱟᱯ ᱵᱟᱠᱷᱨᱟ, ᱤᱱᱴᱟᱨᱱᱮᱥᱱᱟᱞ ᱠᱟᱯ᱾ ᱟᱪᱪᱷᱟ, ᱱᱚᱣᱟ ᱜᱮᱢ ᱡᱟᱦᱟᱱᱟᱜ ᱯᱷᱩᱴᱤ ᱠᱚ ᱢᱮᱛᱟᱜ ᱠᱟᱱᱟ, ᱦᱳᱭ᱾ ᱚᱱᱟ ᱯᱷᱩᱴᱵᱚᱞ ᱢᱟᱵᱚ ᱟᱸᱡᱚᱢ ᱞᱮᱜᱼᱟ, ᱪᱮ ᱠᱨᱤᱠᱮᱴ ᱵᱚ ᱟᱸᱡᱚᱢ ᱞᱮᱜᱼᱟ, ᱵᱷᱚᱞᱤ ᱵᱚ ᱟᱸᱡᱚᱢ ᱞᱮᱜᱼᱟ, ᱨᱚᱜᱽᱵᱤ ᱵᱚ ᱟᱸᱡᱚᱢ ᱞᱮᱜᱼᱟ᱾ ᱱᱚᱣᱟ ᱫᱚ ᱪᱮᱫ ᱱᱟᱦᱟᱜ ᱠᱷᱮᱞ ᱫᱚ ᱚᱠᱟ ᱞᱮᱠᱟ? ᱡᱟᱸᱜᱟ ᱛᱮᱠᱚ ᱠᱷᱮᱞᱟ, ᱛᱤ ᱛᱮᱠᱚ ᱠᱷᱮᱞᱟ, ᱪᱮ ᱫᱟᱞᱟ ᱠᱚ, ᱚᱠᱟ ᱞᱮᱠᱟ ᱚᱱᱟ ᱡᱤᱱᱤᱥ? ᱚᱱᱟ ᱦᱩᱭᱩᱜ ᱠᱟᱱᱟ AFL, Australian football league. ᱚᱱᱟ ᱵᱚᱞ ᱜᱮᱢ ᱦᱩᱭᱩᱜ ᱠᱟᱱᱟ ᱚᱥᱴᱨᱮᱞᱤᱭᱟ ᱫᱤᱥᱚᱢ ᱨᱮᱱᱟᱜ ᱡᱟᱹᱛᱤᱭᱚ ᱠᱷᱮᱞ ᱠᱟᱱᱟ᱾ ᱛᱚ ᱱᱚᱣᱟ ᱫᱚ ᱯᱟᱸᱪᱴᱤ ᱜᱮᱢ ᱤᱫᱤ ᱠᱟᱛᱮᱫ ᱱᱚᱣᱟ ᱜᱮᱢ ᱦᱩᱭᱩᱜ ᱠᱟᱱᱟ ᱚᱥᱴᱨᱮᱞᱤᱭᱟᱱ ᱯᱷᱩᱴᱵᱚᱞ ᱞᱤᱜᱽ, ᱯᱷᱩᱴᱤ ᱱᱟᱦᱟᱜ, ᱡᱟᱦᱟᱸ ᱥᱚᱨᱴ ᱧᱩᱛᱩᱢ ᱛᱮᱠᱚ ᱞᱟᱹᱭᱟ ᱯᱷᱩᱴᱤ᱾ ᱯᱷᱩᱴᱵᱚᱞ, ᱠᱨᱤᱠᱮᱴ, ᱵᱟᱥᱠᱮᱴᱵᱚᱞ, ᱵᱷᱚᱞᱤᱵᱚᱞ, ᱨᱚᱜᱽᱵᱤ᱾ ᱡᱟᱦᱟᱸ ᱞᱮᱠᱟ ᱟᱵᱚ ᱯᱷᱩᱴᱵᱚᱞ ᱨᱮᱵᱚ ᱠᱤᱠᱮᱜᱼᱟ, ᱛᱚ ᱚᱱᱟ ᱚᱱᱠᱟ ᱵᱚ ᱠᱤᱠᱟ᱾ ᱠᱨᱤᱠᱮᱴ ᱨᱮ ᱡᱟᱦᱟᱸ ᱞᱮᱠᱟ ᱵᱚ ᱢᱟᱨᱠ ᱠᱮᱫ ᱵᱚᱞ, ᱠᱮᱪ ᱮᱫ ᱵᱚ ᱡᱟᱦᱟᱸ, ᱛᱚ ᱚᱱᱟ ᱦᱚᱸ ᱚᱱᱠᱟ᱾ ᱵᱟᱥᱠᱮᱴᱵᱚᱞ ᱞᱮᱠᱟ ᱰᱨᱤᱵᱞᱤᱝ, ᱟᱨ ᱵᱷᱚᱞᱤᱵᱚᱞ ᱞᱮᱠᱟ ᱦᱩᱭᱩᱜ ᱠᱟᱱᱟ ᱡᱟᱦᱟᱸ ᱠᱤ ᱢᱤᱰᱤᱞ ᱨᱮ ᱜᱨᱟᱣᱩᱱᱰ ᱨᱮ ᱨᱚᱠᱢᱮᱱ ᱛᱟᱦᱮᱱᱟᱭ, ᱩᱱᱤ ᱵᱷᱚᱞᱤᱵᱚᱞ ᱞᱮᱠᱟ ᱫᱟᱞᱟᱭ᱾ ᱟᱨ ᱨᱚᱜᱽᱵᱤ ᱫᱚ ᱚᱱᱟ ᱜᱚᱱᱴᱷᱮ ᱠᱷᱚᱱ ᱚᱱᱟ ᱠᱟᱸᱫᱷ ᱫᱷᱟᱹᱵᱤᱡ ᱫᱚ ᱴᱟᱠᱮᱞ ᱜᱟᱱᱚᱜᱼᱟ᱾ ᱡᱩᱫᱤ ᱚᱱᱟ ᱠᱷᱚᱱ ᱞᱟᱛᱟᱨ ᱛᱮᱢ ᱴᱟᱠᱮᱞ ᱠᱮᱫᱟ, ᱠᱷᱟᱱ ᱯᱷᱟᱣᱩᱞᱚᱜᱼᱟ ᱚᱱᱟ ᱫᱚ᱾ ᱚᱱᱟ ᱯᱟᱸᱪᱴᱤ ᱜᱮᱢ ᱤᱫᱤ ᱠᱟᱛᱮᱫ ᱚᱥᱴᱨᱮᱞᱤᱭᱟᱱ ᱯᱷᱩᱴᱵᱚᱞ ᱞᱤᱜᱽ ᱯᱷᱩᱴᱤ᱾ ᱢᱟᱱᱮ ᱦᱚᱲᱢᱚ ᱨᱮᱭᱟᱜ ᱡᱮᱛᱮᱭᱟᱜ ᱮᱢ ᱤᱭᱩᱡᱽ ᱫᱟᱲᱮᱭᱟᱜᱼᱟ ᱚᱱᱟ ᱯᱷᱩᱴᱤ ᱠᱷᱮᱞ ᱨᱮᱫᱚ᱾ ᱦᱳᱭ, ᱦᱚᱲᱢᱚ ᱨᱮᱱᱟᱜ ᱡᱮᱛᱠᱤ ᱯᱟᱨᱴ ᱡᱚᱛᱚ ᱤᱭᱩᱡᱚᱜᱼᱟ ᱱᱚᱣᱟ ᱜᱮᱢ ᱨᱮ᱾ ᱟᱨ ᱵᱚᱦᱩᱛ ᱮᱱᱟᱨᱡᱤ ᱫᱚᱨᱠᱟᱨ ᱱᱚᱣᱟ ᱨᱮ᱾ ᱮᱱᱟᱨᱡᱤ ᱢᱚᱛᱞᱚᱵ ᱱᱚᱣᱟ ᱥᱚᱵᱵᱮᱲᱮ ᱨᱟᱱᱤᱝ ᱨᱮᱢ ᱛᱟᱦᱮᱱᱟ, ᱯᱷᱤᱡᱤᱠᱟᱞ ᱫᱚᱨᱠᱟᱨ, ᱦᱟᱭᱤᱴ ᱫᱚᱨᱠᱟᱨ, ᱛᱚ ᱜᱮᱢ ᱨᱮᱭᱟᱜ ᱥᱠᱤᱞ ᱦᱚᱸ ᱛᱟᱦᱮᱸ ᱫᱚᱨᱠᱟᱨ᱾ ᱵᱚᱦᱩᱛ ᱤᱢᱯᱚᱨᱴᱮᱱᱴ ᱜᱮᱢ ᱨᱮᱭᱟᱜ ᱥᱠᱤᱞ ᱫᱚ᱾ ᱱᱚᱣᱟ ᱢᱟᱲᱟᱝ ᱨᱮ, ᱱᱚᱣᱟ ᱱᱟᱣᱟ ᱜᱮᱢ ᱠᱟᱱᱟ, ᱡᱮᱦᱮᱛᱩ ᱤᱱᱰᱤᱭᱟ ᱨᱮᱦᱚᱸ ᱱᱟᱣᱟ ᱜᱮ ᱟᱸᱡᱚᱢᱚᱜ ᱠᱟᱱᱟ, ᱡᱮ ᱟᱵᱚ ᱵᱷᱚᱸᱡᱽ ᱨᱮᱢᱟ ᱱᱟᱣᱟ ᱜᱮ᱾ ᱪᱮᱫ ᱞᱮᱠᱟᱨᱮ ᱱᱚᱣᱟ ᱥᱚᱝᱥᱯᱚᱨᱥᱚ ᱛᱮᱢ ᱦᱮᱡ ᱮᱱᱟ, ᱱᱚᱣᱟ ᱜᱮᱢ ᱯᱨᱚᱛᱤ ᱪᱮᱫ ᱞᱮᱠᱟᱨᱮ ᱛᱟᱢ ᱟᱜᱽᱨᱚᱦᱚ ᱵᱟᱲᱦᱟᱣ ᱮᱱᱟ ᱡᱮ ᱱᱚᱣᱟ ᱨᱤᱧ ᱠᱷᱮᱞ ᱞᱮᱠᱷᱟᱱ ᱢᱤᱫ ᱫᱤᱱ ᱱᱮᱥᱱᱟᱞ ᱪᱮ ᱤᱱᱴᱟᱨᱱᱮᱥᱱᱟᱞ ᱞᱮᱵᱮᱞ ᱨᱤᱧ ᱮᱱᱮᱡᱼᱟ ᱢᱮᱱᱛᱮ? ᱱᱚᱣᱟ ᱨᱤᱱᱤᱡ ᱯᱨᱮᱥᱤᱰᱮᱱᱴ ᱡᱟᱦᱟᱸᱭ ᱨᱟᱢᱪᱚᱸᱫᱽᱨᱚ ᱢᱩᱨᱢᱩ ᱥᱟᱨ ᱛᱟᱹᱠᱤᱱ, ᱵᱷᱟᱭᱤᱥ ᱯᱨᱮᱥᱤᱰᱮᱱᱴ ᱥᱚᱧᱡᱚᱭ ᱠᱩᱢᱟᱨ ᱢᱩᱨᱢᱩ, ᱥᱮᱠᱨᱮᱴᱟᱨᱤ ᱞᱟᱥᱟ ᱢᱟᱨᱰᱤ, ᱵᱷᱟᱭᱤᱥ ᱥᱮᱠᱨᱮᱴᱟᱨᱤ ᱰᱚᱢᱟᱱ ᱵᱮᱥᱨᱟ, ᱟᱨ ᱡᱟᱦᱟᱸᱭ ᱜᱮ ᱳᱰᱤᱥᱟ ᱨᱤᱱᱤᱡ ᱠᱳᱪ, ᱦᱮᱰ ᱠᱳᱪ ᱚᱱᱚᱱᱛᱚ ᱦᱮᱢᱵᱨᱚᱢ ᱥᱟᱨ ᱛᱟᱹᱠᱤᱱ᱾ ᱛᱚ ᱩᱱᱠᱤᱱ 2017 ᱨᱮ ᱤᱧ ᱥᱟᱞᱟᱜ ᱠᱤᱱ ᱠᱚᱱᱴᱟᱠᱴ ᱞᱮᱫᱼᱟ᱾ ᱛᱚ ᱤᱧ ᱢᱟᱲᱟᱝ ᱤᱧ ᱠᱷᱮᱞ ᱵᱟᱲᱟᱭ ᱛᱟᱦᱮᱸᱫ ᱯᱷᱩᱴᱵᱚᱞ ᱠᱚ, ᱛᱚ ᱤᱧᱟᱹᱜ ᱠᱷᱮᱞ ᱠᱚᱠᱤᱱ ᱧᱮᱞ ᱵᱟᱲᱟ ᱠᱮᱜᱼᱟ, ᱦᱟᱭᱤᱴ ᱯᱷᱤᱴᱱᱮᱥ ᱡᱚᱛᱚ ᱴᱷᱤᱠ ᱜᱮ ᱛᱤᱧᱟᱹ, ᱨᱟᱱᱤᱝ ᱠᱚ ᱢᱟᱱᱮ ᱯᱷᱤᱴᱱᱮᱥ ᱠᱚ ᱱᱚᱣᱟ ᱜᱮᱢ ᱵᱟᱠᱷᱨᱟ ᱤᱧᱟᱹᱜ ᱴᱷᱤᱠ ᱜᱮᱛᱮ ᱤᱧ ᱥᱟᱞᱟᱜ ᱠᱤᱱ ᱡᱳᱜᱟᱡᱳᱜᱽ ᱞᱮᱫ 2017 ᱨᱮ᱾ ᱛᱚ ᱮᱱ ᱦᱤᱞᱳᱜ ᱠᱤᱱ ᱢᱮᱛᱟᱫ ᱫᱤᱧᱟ, ᱱᱚᱣᱟ ᱜᱮᱢ ᱠᱷᱮᱞ ᱪᱟᱹᱞᱩ ᱟᱠᱟᱱᱟ, ᱛᱚ ᱱᱚᱣᱟ ᱜᱮᱢ ᱮᱢ ᱠᱷᱮᱞᱟ ᱠᱤ? ᱛᱚ 2017 ᱠᱷᱚᱱ ᱱᱚᱣᱟ ᱜᱮᱢ ᱤᱧ ᱥᱴᱟᱨᱴ ᱠᱮᱫᱼᱟ᱾ ᱛᱚ ᱱᱚᱣᱟ ᱜᱮᱢ ᱨᱮᱜᱮ ᱤᱧᱟᱹᱜ ᱡᱚᱛᱚ ᱯᱷᱳᱠᱟᱥ ᱤᱧ ᱮᱢ ᱠᱮᱫᱼᱟ ᱱᱚᱣᱟ ᱜᱮᱢ ᱨᱮᱜᱮ᱾ ᱛᱚ ᱱᱚᱣᱟ ᱤᱱᱟᱹᱜ ᱥᱠᱳᱯ ᱢᱮᱱᱟᱜᱼᱟ ᱡᱮᱴᱟ ᱠᱤ ᱰᱤᱥᱴᱨᱤᱠᱴ ᱞᱮᱵᱮᱞ, ᱥᱴᱮᱴ ᱞᱮᱵᱮᱞ, ᱱᱮᱥᱱᱟᱞ ᱞᱮᱵᱮᱞ, ᱢᱟᱱᱮ ᱟᱹᱰᱤ ᱞᱚᱜᱚᱱ ᱞᱚᱜᱚᱱᱮᱢ ᱫᱮᱡ ᱤᱫᱤᱜᱼᱟ ᱱᱚᱣᱟ ᱥᱴᱮᱯ᱾ ᱛᱚ ᱤᱧ ᱵᱷᱟᱹᱵᱤ ᱠᱮᱫ ᱱᱚᱣᱟ ᱜᱮᱢ ᱨᱤᱧ ᱪᱟᱞᱟᱜᱼᱟ, ᱢᱟᱱᱮ ᱢᱤᱫ ᱫᱤᱱ ᱱᱟ ᱢᱤᱫ ᱫᱤᱱ ᱟᱵᱚ ᱢᱚᱭᱩᱨᱵᱷᱚᱸᱡᱽ ᱫᱤᱥᱚᱢ ᱨᱮᱱᱟᱜ ᱧᱩᱛᱩᱢᱤᱧ ᱫᱚᱦᱚᱭᱟ ᱟᱨ ᱟᱵᱚ ᱳᱰᱤᱥᱟ ᱨᱮᱱᱟᱜ ᱟᱨ ᱟᱵᱚ ᱤᱱᱰᱤᱭᱟ ᱴᱤᱢ ᱨᱤᱧ ᱢᱮᱥᱟ ᱫᱟᱲᱮᱭᱟᱜᱼᱟ᱾ ᱤᱱᱟᱹᱜ ᱢᱟᱱᱮ ᱮᱢ ᱤᱧᱟᱹᱜ ᱛᱟᱦᱮᱸ ᱠᱟᱱᱟ᱾ ᱟᱪᱪᱷᱟ, ᱱᱤᱛ ᱫᱷᱟᱹᱨᱤᱡ ᱛᱮ ᱪᱮᱫ ᱪᱮᱫ ᱛᱤᱱᱟᱹᱜ ᱮᱢ ᱮᱱᱮᱡ ᱟᱠᱟᱫᱼᱟ? ᱤᱧ ᱟᱴᱴᱤ ᱥᱴᱮᱴ ᱞᱮᱵᱮᱞ ᱤᱧ ᱠᱷᱮᱞ ᱟᱠᱟᱫᱼᱟ, ᱪᱷᱚᱴᱤ ᱱᱮᱥᱱᱟᱞ ᱞᱮᱵᱮᱞ ᱤᱧ ᱠᱷᱮᱞ ᱟᱠᱟᱫᱼᱟ, ᱟᱨ ᱤᱱᱴᱟᱨᱱᱮᱥᱱᱟᱞ ᱮᱥᱤᱭᱟ ᱠᱟᱯ ᱫᱚ ᱢᱤᱫ ᱡᱚᱠᱷᱟ, ᱱᱚᱜᱼᱚᱭ 2024 ᱨᱮ ᱤᱱᱰᱤᱭᱟ ᱴᱤᱢ ᱨᱤᱧ ᱥᱤᱞᱮᱠᱥᱚᱱ ᱟᱠᱟᱱᱟ᱾ ᱱᱚᱜᱼᱚᱭ ᱡᱮ ᱠᱷᱮᱞᱮᱫᱼᱟ ᱯᱮ ᱯᱷᱩᱴᱤ ᱠᱷᱮᱞᱳ, ᱱᱚᱣᱟ ᱨᱮ ᱪᱮᱫ ᱠᱚ ᱚᱱᱠᱟ ᱥᱚᱨᱠᱟᱨᱤ ᱯᱟᱦᱴᱟ ᱠᱷᱚᱱ ᱜᱚᱲᱚ ᱥᱚᱦᱚᱫ ᱚᱠᱟ ᱞᱮᱠᱟ ᱛᱮᱯᱮ ᱥᱮᱱᱚᱜ ᱠᱟᱱᱟ? ᱴᱨᱮᱱᱤᱝ ᱚᱠᱟᱨᱮ ᱯᱮ ᱦᱟᱛᱟᱣᱮᱫᱼᱟ? ᱪᱮᱫ ᱠᱚ ᱚᱱᱠᱟ ᱢᱮᱱᱟᱜᱼᱟ ᱯᱷᱮᱥᱤᱞᱤᱴᱤ ᱜᱚᱵᱷᱢᱮᱱᱴᱟᱜ? ᱜᱚᱵᱷᱢᱮᱱᱴᱟᱜ ᱚᱱᱠᱟ ᱢᱟ ᱯᱷᱮᱥᱤᱞᱤᱴᱤ ᱵᱟᱹᱱᱩᱜ ᱟᱠᱟᱫᱼᱟ᱾ ᱱᱚᱣᱟ ᱟᱞᱮ ᱨᱟᱢᱪᱚᱸᱫᱽᱨᱚ ᱥᱟᱨ ᱛᱟᱹᱠᱤᱱ ᱯᱨᱮᱥᱤᱰᱮᱱᱴ, ᱩᱱᱠᱤᱱ ᱜᱮᱠᱤᱱ ᱚᱨᱜᱟᱱᱟᱭᱤᱡᱚᱜᱼᱟ᱾ ᱛᱚ ᱡᱷᱚᱛᱚ ᱠᱤᱪᱷᱩ ᱜᱚᱵᱷᱢᱮᱱᱴ ᱥᱮᱫ ᱠᱷᱚᱱ ᱫᱚ ᱚᱱᱠᱟ ᱯᱷᱮᱥᱤᱞᱤᱴᱤ ᱟᱹᱣᱨᱤᱭᱟᱜᱼᱟ᱾ ᱛᱚ ᱟᱞᱮᱭᱟᱜ ᱤᱱᱟᱹ ᱟᱥᱟ ᱫᱚ ᱜᱚᱵᱷᱢᱮᱱᱴ ᱥᱮᱫ ᱠᱷᱚᱱ ᱦᱚᱸ ᱯᱷᱮᱥᱤᱞᱤᱴᱤ ᱧᱟᱢ ᱫᱚᱨᱠᱟᱨ ᱟᱞᱮ᱾ ᱛᱚ ᱟᱯᱮ ᱯᱮ ᱥᱟᱯᱲᱟᱜ ᱠᱟᱱᱟ ᱚᱠᱟ ᱞᱮᱠᱟᱨᱮ? ᱢᱟᱱᱮ ᱜᱚᱵᱷᱢᱮᱱᱴ ᱥᱮᱫ ᱠᱷᱚᱱ ᱵᱟᱭ ᱧᱟᱢᱚᱜ ᱠᱟᱱᱟ, ᱠᱷᱮᱞ ᱞᱟᱹᱜᱤᱫ, ᱡᱟᱦᱟᱱᱟᱜ ᱠᱷᱮᱞ ᱞᱟᱹᱜᱤᱫ ᱛᱚ ᱢᱤᱫᱴᱟᱝ ᱯᱨᱮᱠᱴᱤᱥ ᱟᱹᱰᱤ ᱡᱚᱨᱩᱨᱤ ᱠᱟᱱᱟ᱾ ᱯᱨᱮᱠᱴᱤᱥ ᱞᱟᱹᱜᱤᱫ ᱦᱚᱸ ᱟᱡᱟᱜ ᱥᱟᱯᱟᱵ ᱦᱩᱭᱩᱜ ᱠᱟᱱᱟ, ᱵᱩᱴ ᱦᱩᱭᱩᱜ ᱠᱤ ᱟᱡᱟᱜ ᱡᱟᱦᱟᱱᱟᱜ ᱯᱮᱱᱴ ᱦᱩᱭᱩᱜ, ᱥᱟᱨᱴ ᱦᱩᱭᱩᱜ, ᱱᱚᱝᱠᱟᱱᱟᱜ ᱟᱹᱰᱤᱜᱟᱱ ᱥᱚᱵᱩᱵᱮᱲᱮ ᱫᱚᱨᱠᱟᱨ ᱠᱟᱱᱟ᱾ ᱟᱨ ᱯᱷᱤᱞᱰ ᱦᱚᱸ ᱚᱱᱠᱟᱱᱟᱜ ᱫᱚᱨᱠᱟᱨ ᱠᱟᱱᱟ, ᱵᱟᱝᱠᱷᱟᱱ ᱫᱚ ᱚᱱᱟ ᱨᱮᱭᱟᱜ ᱥᱟᱯᱳᱨᱴ ᱵᱟᱹᱵᱤᱱ ᱤᱫᱤ ᱫᱟᱲᱮᱭᱟᱜᱼᱟ᱾ ᱚᱱᱠᱟᱱ ᱚᱱᱠᱟ ᱯᱨᱮᱠᱴᱤᱥ ᱠᱚᱢᱟ ᱱᱤᱡᱮ ᱱᱤᱡᱮ ᱮᱨᱤᱭᱟ ᱨᱮ ᱜᱨᱟᱣᱩᱱᱰ ᱨᱮᱜᱮ ᱞᱮ ᱯᱨᱮᱠᱴᱤᱥ ᱮᱫᱼᱟ᱾ ᱡᱟᱹᱨᱥᱤ ᱠᱚ, ᱫᱚᱛᱚ ᱠᱚ ᱱᱤᱡᱮᱨᱟᱜ ᱯᱚᱭᱥᱟ ᱛᱮᱜᱮ ᱞᱮ ᱠᱤᱨᱤᱧ ᱠᱟᱛᱮ ᱞᱮ ᱯᱨᱮᱠᱴᱤᱥ ᱮᱫᱼᱟ᱾ ᱛᱚ ᱚᱱᱟ ᱜᱚᱵᱷᱢᱮᱱᱴ ᱥᱮᱫ ᱠᱷᱚᱱ ᱢᱟ ᱵᱟᱞᱮ ᱧᱟᱢ ᱟᱠᱟᱫᱼᱟ ᱥᱮ ᱪᱮᱫ ᱦᱚᱸ ᱵᱟᱝᱟ᱾ ᱛᱚ ᱡᱟᱦᱟᱸ ᱢᱩᱢᱮᱱᱴ ᱨᱮ ᱟᱞᱮ ᱴᱷᱮᱱ ᱵᱟᱭ ᱛᱟᱦᱮᱸ ᱠᱚᱜᱼᱟ, ᱛᱚ ᱚᱱᱟ ᱢᱩᱢᱮᱱᱴ ᱨᱮ ᱟᱞᱮᱭᱤᱡ ᱯᱨᱮᱥᱤᱰᱮᱱᱴ ᱥᱟᱨ ᱛᱟᱠᱚ ᱡᱚᱛᱚ ᱠᱚ ᱮᱢᱟ ᱞᱮᱭᱟ ᱟᱞᱮ᱾ ᱛᱚ ᱤᱧᱟᱹᱜ ᱤᱱᱟᱹᱜ ᱢᱮᱱ ᱨᱮᱱᱟᱜ ᱠᱤ ᱟᱞᱮ ᱡᱩᱫᱤ ᱜᱚᱵᱷᱢᱮᱱᱴ ᱥᱮᱫ ᱠᱷᱚᱱ ᱠᱤᱪᱷᱤ ᱞᱮ ᱧᱟᱢᱟ ᱠᱤ ᱟᱞᱮ ᱮᱥᱳᱥᱤᱭᱮᱥᱚᱱ ᱠᱚ ᱠᱤᱪᱷᱤ ᱮᱢᱟ ᱠᱚᱣᱟ ᱠᱚ, ᱛᱚ ᱱᱚᱣᱟ ᱠᱚ ᱤᱫᱤ ᱠᱟᱛᱮ, ᱜᱨᱟᱣᱩᱱᱰ ᱠᱚ ᱤᱫᱤ ᱠᱟᱛᱮ, ᱡᱟᱹᱨᱥᱤ ᱥᱴᱚᱨ ᱠᱚ ᱤᱫᱤ ᱠᱟᱛᱮ, ᱛᱚ ᱵᱚᱦᱩᱛ ᱵᱮᱥ ᱵᱩᱡᱷᱟᱹᱜᱼᱟ ᱟᱞᱮ ᱳᱰᱤᱥᱟ ᱮᱥᱳᱥᱤᱭᱮᱥᱚᱱ ᱛᱮ᱾ ᱪᱮᱫ ᱠᱚ ᱚᱯᱚᱨᱪᱩᱱᱤᱴᱤ ᱢᱮᱱᱟᱜᱼᱟ ᱱᱚᱣᱟ ᱯᱷᱩᱴᱤ ᱠᱷᱮᱞᱳ ᱨᱮ, ᱡᱮ ᱱᱟᱣᱟ ᱜᱤᱫᱽᱨᱟᱹ ᱠᱚ ᱞᱟᱹᱜᱤᱫ ᱪᱮᱫ ᱠᱚ ᱚᱯᱚᱨᱪᱩᱱᱤᱴᱤ ᱢᱮᱱᱟᱜᱼᱟ ᱱᱤᱛᱚᱜ? ᱟᱨ ᱚᱠᱟᱨᱮ ᱚᱠᱟᱨᱮ ᱵᱟᱦᱨᱮ ᱨᱮ ᱚᱠᱟ ᱚᱠᱟ ᱫᱤᱥᱚᱢ ᱱᱤᱛᱚᱜ ᱱᱚᱣᱟ ᱠᱚᱠᱚ ᱚᱨᱜᱟᱱᱟᱭᱤᱡ ᱮᱫᱼᱟ ᱱᱚᱣᱟ ᱢᱮᱪ ᱠᱚ? ᱵᱟᱦᱨᱮ ᱫᱤᱥᱚᱢ ᱫᱚ ᱜᱚᱴᱟ ᱜᱮ, ᱟᱨ ᱟᱵᱚ ᱜᱚᱴᱟ ᱥᱴᱮᱴ ᱜᱮ, ᱟᱵᱚ ᱡᱷᱟᱲᱠᱷᱚᱸᱰ ᱦᱚᱸ, ᱳᱭᱮᱥᱴ ᱵᱮᱝᱜᱚᱞ ᱦᱚᱸ, ᱨᱟᱡᱚᱥᱛᱷᱟᱱ, ᱵᱤᱦᱟᱨ, ᱳᱰᱤᱥᱟ, ᱟᱹᱰᱤ ᱟᱹᱰᱤ ᱥᱴᱮᱴ ᱨᱮ ᱱᱚᱣᱟ ᱫᱚ ᱜᱮᱢ ᱪᱟᱹᱞᱩ ᱟᱠᱟᱱ ᱜᱮᱭᱟ᱾ ᱜᱚᱴᱟ ᱜᱮ ᱪᱟᱹᱞᱩ ᱟᱠᱟᱱᱟ᱾ ᱦᱚᱸ᱾ ᱱᱟᱣᱟ ᱜᱤᱫᱽᱨᱟᱹ ᱠᱚ ᱞᱟᱹᱜᱤᱫ ᱚᱱᱠᱟ ᱪᱮᱫ ᱠᱚ ᱥᱩᱵᱤᱫᱷᱟ ᱥᱩᱡᱳᱜᱽ ᱢᱮᱱᱟᱜᱼᱟ ᱱᱚᱣᱟ ᱠᱷᱮᱞ ᱨᱮ? ᱱᱟᱣᱟ ᱠᱚᱠᱚ ᱦᱮᱡ ᱫᱟᱲᱮᱭᱟᱜᱼᱟ ᱠᱚ, ᱠᱷᱮᱞ ᱫᱟᱲᱮᱭᱟᱜᱼᱟ ᱠᱚ? ᱱᱟᱣᱟ ᱠᱚ ᱦᱚᱸᱠᱚ ᱦᱮᱡ ᱫᱟᱲᱮᱭᱟᱜ ᱜᱮᱭᱟ, ᱱᱟᱣᱟ ᱠᱚ ᱦᱚᱸᱠᱚ ᱠᱷᱮᱞ ᱫᱟᱲᱮᱭᱟᱜ ᱜᱮᱭᱟ᱾ ᱛᱚ ᱱᱚᱣᱟ ᱨᱮᱱᱟᱜ ᱴᱨᱟᱭᱟᱞ ᱦᱚᱸ ᱫᱚᱦᱚ ᱦᱩᱭᱩᱜ ᱠᱟᱱᱟ᱾ ᱟᱵᱚ ᱯᱨᱚᱛᱮᱠ ᱰᱤᱥᱴᱨᱤᱠᱴ ᱨᱮ, ᱟᱵᱚ ᱠᱷᱚᱨᱫᱟ ᱠᱚᱨᱮ ᱦᱚᱸ, ᱢᱚᱭᱩᱨᱵᱷᱚᱸᱡᱽ ᱠᱚᱨᱮᱱ, ᱰᱷᱮᱝᱠᱟᱱᱟᱞ ᱠᱚᱨᱮ, ᱠᱮᱣᱚᱱᱡᱷᱚᱨ ᱠᱚᱨᱮ ᱦᱚᱸ, ᱛᱚ ᱚᱱᱟ ᱜᱮᱢ ᱨᱮᱱᱟᱜ ᱴᱨᱟᱭᱟᱞ ᱫᱚᱦᱚ ᱦᱩᱭᱩᱜ ᱠᱟᱱᱟ᱾ ᱛᱚ ᱴᱨᱟᱭᱟᱞ ᱠᱚ ᱦᱤᱡᱩᱜ ᱠᱟᱱᱟ, ᱠᱷᱮᱞ ᱪᱮᱫ ᱦᱩᱭᱩᱜ ᱠᱟᱱᱟ, ᱡᱟᱦᱟᱸᱭ ᱴᱨᱟᱭᱟᱞ ᱨᱮ ᱵᱮᱥ ᱯᱟᱨᱯᱷᱚᱨᱢᱮᱱᱥ ᱮᱢ ᱠᱮᱜᱼᱟᱭ, ᱛᱚ ᱱᱩᱭ ᱰᱤᱥᱴᱨᱤᱠᱴ ᱞᱮᱵᱮᱞ, ᱥᱴᱮᱴ ᱞᱮᱵᱮᱞ ᱠᱷᱮᱞᱟᱭ᱾ ᱡᱟᱦᱟᱸᱭ ᱥᱴᱮᱴ ᱞᱮᱵᱮᱞ ᱨᱮ ᱵᱮᱥ ᱠᱷᱮᱞ ᱠᱮᱜᱼᱟᱭ, ᱛᱚ ᱱᱩᱭ ᱱᱮᱥᱱᱟᱞ ᱞᱮᱵᱮᱞ ᱵᱟᱠᱷᱨᱟ, ᱳᱰᱤᱥᱟ ᱴᱤᱢ ᱵᱟᱠᱷᱨᱟ ᱪᱟᱱᱥ ᱧᱟᱢᱟᱭ᱾ ᱛᱟᱨᱯᱚᱨᱮ ᱡᱩᱫᱤ ᱵᱤ ᱳᱰᱤᱥᱟ ᱴᱤᱢ ᱠᱷᱚᱱ ᱠᱷᱮᱞ ᱠᱮᱜᱼᱟᱭ ᱱᱮᱥᱱᱟᱞ ᱠᱷᱚᱱ, ᱛᱚ ᱱᱮᱥᱱᱟᱞ ᱨᱮ ᱡᱩᱫᱤ ᱵᱮᱥ ᱯᱟᱨᱯᱷᱚᱨᱢᱮᱱᱥ ᱮᱢ ᱠᱮᱜᱼᱟᱭ, ᱱᱩᱭ ᱯᱷᱤᱭᱩᱪᱟᱨ ᱨᱮ ᱤᱱᱴᱟᱨᱱᱮᱥᱱᱟᱞ ᱠᱮᱢᱯ ᱵᱟᱠᱷᱨᱟ ᱧᱩᱛᱩᱢ ᱛᱟᱭ ᱛᱟᱦᱮᱸ ᱠᱚᱜᱼᱟ᱾ ᱛᱚ ᱱᱩᱭ ᱤᱱᱴᱟᱨᱱᱮᱥᱱᱟᱞ ᱠᱮᱢᱯ ᱠᱚᱨᱮ, ᱮᱥᱤᱭᱟ ᱠᱟᱯ ᱠᱚᱨᱮ ᱠᱚ ᱦᱚᱦᱚᱣᱟᱭᱟ᱾ ᱠᱮᱢᱯ ᱟᱴᱮᱱᱰ ᱠᱟᱛᱮᱫ, ᱠᱮᱢᱯ ᱨᱮ ᱡᱩᱫᱤ ᱠᱳᱣᱟᱞᱤᱯᱷᱟᱭ ᱠᱮᱜᱼᱟᱭ, ᱯᱷᱟᱥᱴ ᱠᱳᱣᱟᱞᱤᱯᱷᱟᱭ, ᱥᱮᱠᱮᱱᱰ ᱠᱳᱣᱟᱞᱤᱯᱷᱟᱭ, ᱡᱩᱫᱤ ᱱᱚᱣᱟ ᱠᱚ ᱠᱳᱣᱟᱞᱤᱯᱷᱟᱭ ᱯᱚᱨᱮ, ᱛᱚ ᱱᱩᱭ ᱫᱚ ᱤᱱᱰᱤᱭᱟ ᱴᱤᱢ ᱨᱮ ᱛᱟᱦᱮᱸᱭᱮᱱᱟᱭ᱾ ᱱᱤᱭᱟᱹ ᱫᱷᱟᱣ ᱡᱮ ᱯᱮ ᱥᱮᱱ ᱞᱮᱱᱟ, ᱟᱵᱚ ᱵᱷᱚᱸᱡᱽ ᱠᱷᱚᱱ ᱪᱮ ᱳᱰᱤᱥᱟ ᱠᱷᱚᱱ ᱛᱤᱱᱟᱹᱜ ᱜᱤᱫᱽᱨᱟᱹ ᱠᱚ ᱥᱤᱞᱮᱠᱥᱚᱱ ᱞᱮᱱᱟ ᱱᱚᱣᱟ ᱵᱟᱠᱷᱨᱟ? ᱟᱵᱚ ᱳᱰᱤᱥᱟ ᱠᱷᱚᱱ ᱫᱚ ᱢᱚᱬᱮ ᱦᱚᱲ ᱠᱚ ᱥᱤᱞᱮᱠᱥᱚᱱ ᱞᱮᱱᱟ᱾ ᱦᱳᱭ᱾ ᱢᱚᱬᱮ ᱦᱚᱲ ᱵᱷᱤᱛᱨᱤ ᱨᱮ ᱟᱹᱵᱤᱱ ᱢᱤᱫ ᱦᱚᱲ ᱵᱤᱱ ᱛᱟᱦᱮᱸ ᱠᱟᱱᱟ? ᱦᱳᱭ, ᱢᱚᱬᱮ ᱦᱚᱲ ᱵᱷᱤᱛᱨᱤ ᱨᱮ ᱟᱹᱞᱤᱧ ᱢᱤᱫ ᱦᱚᱲ ᱞᱤᱧ ᱛᱟᱦᱮᱸ ᱠᱟᱱᱟ᱾ ᱛᱚ ᱡᱷᱚᱛᱚ ᱰᱤᱥᱠᱳᱣᱟᱞᱤᱯᱷᱟᱭ ᱮᱱᱟ ᱠᱚ᱾ ᱴᱳᱴᱟᱞ 40 ᱡᱚᱱ ᱠᱷᱚᱱ 15 ᱡᱚᱱ ᱠᱚ ᱫᱚᱦᱚ ᱠᱮᱫ ᱞᱮᱭᱟ᱾ ᱢᱟᱱᱮ ᱯᱷᱟᱥᱴ, ᱢᱟᱱᱮ ᱠᱳᱣᱟᱞᱤᱯᱷᱟᱭ ᱨᱮ 40 ᱠᱷᱚᱱ 20 ᱠᱚ ᱫᱚᱦᱚ ᱠᱮᱫ ᱞᱮᱭᱟ᱾ ᱛᱟᱨᱯᱚᱨᱮ ᱥᱮᱠᱮᱱᱰ ᱠᱳᱣᱟᱞᱤᱯᱷᱟᱭ ᱨᱮ 20 ᱠᱷᱚᱱ 15 ᱠᱚ ᱫᱚᱦᱚ ᱠᱮᱫ ᱞᱮᱭᱟ᱾ ᱛᱚ ᱴᱳᱴᱟᱞ 40 ᱡᱚᱱ ᱠᱷᱚᱱ 15 ᱠᱚ ᱫᱚᱦᱚ ᱠᱮᱫ ᱞᱮᱭᱟ᱾ ᱛᱚ ᱳᱰᱤᱥᱟ ᱠᱷᱚᱱ ᱫᱚ ᱤᱧ ᱮᱠᱞᱟ ᱜᱤᱧ ᱧᱟᱢ ᱟᱠᱟᱫᱼᱟ᱾ ᱪᱮᱫ ᱵᱤᱱ ᱢᱮᱛᱟ ᱠᱚᱣᱟ ᱱᱚᱣᱟ ᱞᱟᱭᱤᱱ ᱛᱮ ᱱᱤᱛᱚᱜ ᱱᱟᱦᱟᱜ ᱛᱤᱱᱟᱹᱜ ᱱᱟᱣᱟ ᱱᱟᱣᱟᱱ ᱠᱚ ᱦᱤᱡᱩᱜ ᱥᱟᱱᱟ ᱠᱚᱣᱟ, ᱩᱱᱠᱩ ᱪᱮᱫ ᱱᱚᱣᱟ ᱤᱫᱤ ᱠᱟᱛᱮ ᱢᱮᱥᱮᱡᱽ ᱪᱮᱫ ᱵᱤᱱ ᱮᱢᱟ ᱠᱚᱣᱟ ᱯᱷᱩᱴᱤ ᱠᱷᱮᱞ ᱤᱫᱤ ᱠᱟᱛᱮ ᱱᱚᱣᱟ ᱜᱮᱢ? ᱱᱚᱣᱟ ᱜᱮᱢ ᱤᱫᱤ ᱠᱟᱛᱮ ᱞᱤᱧ ᱞᱟᱹᱭᱟ, ᱱᱚᱣᱟ ᱜᱮᱢ ᱯᱨᱚᱛᱮᱠ ᱰᱤᱥᱴᱨᱤᱠᱴ ᱨᱮ ᱠᱮᱢᱯ ᱦᱩᱭᱩᱜᱼᱟ, ᱛᱟ ᱥᱚᱭᱛᱚ ᱴᱨᱟᱭᱟᱞ ᱦᱩᱭᱩᱜᱼᱟ᱾ ᱛᱚ ᱚᱱᱟ ᱴᱨᱟᱭᱟᱞ ᱟᱴᱮᱱᱰ ᱯᱮ, ᱟᱨ ᱱᱚᱣᱟ ᱜᱮᱢ ᱨᱮ ᱵᱚᱦᱩᱛ ᱥᱠᱳᱯ ᱦᱮᱱᱟᱜᱼᱟ᱾ ᱰᱟᱭᱨᱮᱠᱴ ᱰᱤᱥᱴᱨᱤᱠᱴ ᱞᱮᱵᱮᱞ, ᱥᱴᱮᱴ ᱞᱮᱵᱮᱞ, ᱱᱮᱥᱱᱟᱞ ᱞᱮᱵᱮᱞ ᱯᱮ ᱠᱷᱮᱞ ᱫᱟᱲᱮᱭᱟᱜᱼᱟ᱾ ᱵᱮᱥᱴ ᱯᱟᱨᱯᱷᱚᱨᱢᱮᱱᱥ ᱤᱫᱤ ᱠᱟᱛᱮ ᱦᱤᱡᱩᱜ ᱯᱮ᱾ ᱛᱚ ᱵᱮᱥᱴ ᱯᱟᱨᱯᱷᱚᱨᱢᱮᱱᱥ ᱟᱹᱜᱩ ᱠᱟᱛᱮ ᱦᱮᱡ ᱞᱮᱱᱠᱷᱟᱱ ᱛᱚ ᱜᱮᱢ ᱨᱮ ᱢᱟᱲᱟᱝ ᱥᱮᱫ ᱯᱮ ᱪᱟᱞᱟᱜᱼᱟ᱾ ᱟᱨ ᱢᱤᱫ ᱫᱤᱱ ᱵᱟᱝ ᱢᱤᱫ ᱫᱤᱱ ᱱᱤᱡᱮᱨ ᱰᱤᱥᱴᱨᱤᱠᱴ ᱨᱮᱱᱟᱜ ᱟᱨ ᱱᱤᱡᱮᱨ ᱥᱴᱮᱴ ᱨᱮᱱᱟᱜ ᱧᱩᱛᱩᱢ ᱯᱮ ᱫᱚᱦᱚᱭᱟ, ᱛᱟ ᱥᱚᱭᱛᱚ ᱱᱤᱡᱮ ᱫᱮᱥ ᱨᱮᱱᱟᱜ ᱧᱩᱛᱩᱢ ᱫᱚᱦᱚᱭᱟᱯᱮ ᱡᱚᱛᱚ ᱠᱚᱜᱮ᱾ ᱟᱸᱡᱚᱢ ᱠᱮᱜᱼᱟ ᱯᱮ, ᱱᱚᱣᱟ ᱠᱷᱮᱞ ᱨᱮ ᱟᱹᱰᱤᱜᱟᱱ ᱚᱯᱚᱨᱪᱩᱱᱤᱴᱤ ᱢᱮᱱᱟᱜᱼᱟ᱾ ᱡᱟᱦᱟᱸᱭ ᱠᱚ ᱠᱷᱮᱞ ᱥᱟᱞᱟᱜ ᱡᱚᱲᱤᱛᱚ ᱢᱮᱱᱟᱜ ᱯᱮᱭᱟ, ᱩᱱᱠᱩ ᱠᱚ ᱱᱚᱣᱟ ᱜᱮᱢ ᱪᱮ ᱱᱚᱣᱟ ᱠᱷᱮᱞ ᱞᱟᱹᱜᱤᱫ ᱱᱤᱦᱟᱹᱛᱤ ᱥᱮᱴᱮᱨᱚᱜ ᱢᱟ᱾ ᱪᱤᱠᱟᱹᱛᱮ ᱱᱚᱣᱟ ᱨᱮᱭᱟᱜ ᱚᱯᱚᱨᱪᱩᱱᱤᱴᱤ ᱟᱹᱰᱤᱜᱟᱱ ᱢᱮᱱᱟᱜᱼᱟ᱾ ᱟᱯᱮ ᱫᱮᱥ ᱵᱤᱫᱮᱥ ᱥᱮᱱ ᱠᱟᱛᱮᱫ ᱱᱚᱣᱟ ᱨᱮᱭᱟᱜ ᱠᱷᱮᱞ ᱨᱮᱭᱟᱜ ᱠᱷᱮᱞᱳᱰ ᱨᱮᱭᱟᱜ ᱫᱟᱣ ᱯᱮ ᱦᱟᱛᱟᱣ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾